ᱢᱩᱠᱷᱭᱚᱢᱚᱱᱛᱨᱤ ᱦᱮᱢᱚᱱᱛ ᱥᱚᱨᱮᱱ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱥᱟᱞᱠᱷᱟᱱ ᱢᱩᱨᱢᱩ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱥᱟᱞᱠᱷᱟᱱ ᱢᱩᱨᱢᱩ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱥᱟᱱᱛᱟᱲᱤ ᱵᱷᱟᱥᱟ ᱵᱤᱨᱳᱫᱷᱤ ᱦᱮᱢᱚᱱᱛ ᱥᱚᱨᱮᱱ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱟᱹᱫᱤᱵᱟᱹᱥᱤ ᱵᱤᱨᱳᱫᱷᱤ ᱦᱮᱢᱚᱱᱛ ᱥᱚᱨᱮᱱ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱤᱧᱟᱹᱜ ᱧᱩᱛᱩᱢ ᱥᱤᱝᱨᱟᱹᱭ ᱦᱟᱸᱥᱫᱟ᱾ ᱤᱧ ᱫᱚ ᱵᱚᱦᱚᱲᱫᱟ ᱵᱞᱚᱠ ᱠᱚᱢᱤᱴᱤ 5 ᱢᱮᱜᱟ ᱯᱨᱚᱡᱮᱠᱴ ᱨᱤᱱᱤᱡ ᱥᱮᱸᱜᱮᱞ ᱥᱚᱱᱫᱮᱥ ᱰᱤᱥᱴᱨᱤᱵᱤᱭᱩᱴᱚᱨ ᱠᱟᱹᱱᱟᱹᱧ᱾ ᱟᱫᱚ ᱛᱮᱦᱮᱧ ᱱᱚᱜᱼᱚᱭ ᱡᱷᱟᱲᱠᱷᱚᱸᱰ ᱢᱩᱠᱷᱭᱚᱢᱚᱱᱛᱨᱤ ᱦᱮᱢᱚᱱᱛ ᱥᱚᱨᱮᱱ ᱟᱨ ᱨᱟᱸᱪᱤ ᱯᱨᱚᱥᱟᱥᱚᱱᱟᱜ ᱵᱩᱥᱩᱵ ᱯᱩᱛᱲᱟᱹ ᱟᱛᱟ ᱨᱮᱭᱟᱜ ᱠᱟᱨᱚᱱ ᱫᱚ ᱱᱚᱣᱟ ᱜᱮ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱯᱟᱥᱴᱟ ᱥᱮᱫ ᱠᱷᱚᱱ 30 ᱮᱯᱨᱤᱞ 2022 ᱦᱤᱞᱳᱜ ᱡᱷᱟᱲᱠᱷᱚᱸᱰ ᱨᱟᱡᱽ ᱨᱮ ᱥᱟᱱᱛᱟᱲᱤ ᱨᱟᱡᱽ ᱵᱷᱟᱥᱟ ᱦᱩᱭᱩᱜ ᱢᱟ, ᱱᱚᱣᱟ ᱫᱟᱹᱵᱤ ᱤᱫᱤ ᱠᱟᱛᱮᱫ ᱨᱟᱸᱪᱤ ᱢᱚᱨᱟᱵᱟᱫᱤ ᱢᱚᱭᱫᱟᱱ ᱨᱮ ᱟᱹᱰᱤ ᱢᱟᱨᱟᱝ ᱡᱚᱱᱥᱚᱵᱷᱟ ᱢᱤᱪᱷᱤᱞ ᱫᱚᱦᱚ ᱞᱮᱱᱟ᱾ ᱢᱮᱱᱠᱷᱟᱱ 29 ᱛᱟᱹᱨᱤᱠᱷ 11ᱴᱟ ᱨᱮ ᱡᱷᱟᱲᱠᱷᱚᱸᱰ ᱥᱚᱨᱠᱟᱨ, ᱢᱩᱠᱷᱭᱚᱢᱚᱱᱛᱨᱤ ᱦᱮᱢᱚᱱᱛ ᱥᱚᱨᱮᱱ ᱟᱨ ᱨᱟᱸᱪᱤ ᱯᱨᱚᱥᱟᱥᱚᱱ ᱯᱟᱥᱴᱟ ᱥᱮᱫ ᱠᱷᱚᱱ ᱱᱚᱣᱟ ᱠᱷᱚᱵᱚᱨ ᱥᱮᱴᱮᱨᱮᱱᱟ ᱡᱮ ᱱᱚᱣᱟ ᱨᱟᱡᱽ ᱵᱷᱟᱥᱟ ᱡᱚᱱᱥᱚᱵᱷᱟ ᱢᱚᱨᱟᱵᱟᱫᱤ ᱢᱚᱭᱫᱟᱱ ᱨᱮ ᱵᱟᱭ ᱦᱩᱭᱩᱜᱼᱟ᱾ ᱟᱫᱚ ᱱᱚᱜᱼᱚ ᱱᱚᱣᱟ ᱵᱤᱨᱳᱫᱷ ᱛᱮ, ᱫᱨᱤᱲᱦᱚ ᱵᱤᱨᱳᱫᱷ ᱠᱟᱛᱮ ᱟᱨ ᱱᱚᱣᱟ ᱟᱞᱮ ᱱᱚᱣᱟ ᱞᱮ ᱱᱤᱱᱫᱟᱭᱮᱜᱼᱟ, ᱱᱚᱣᱟ ᱞᱮ ᱦᱤᱨᱠᱟᱹᱜ ᱠᱟᱱᱟ ᱡᱮ ᱱᱩᱭ ᱦᱮᱢᱚᱱᱛ ᱥᱚᱨᱮᱱ ᱫᱚ ᱢᱤᱫᱴᱤᱡ ᱟᱹᱫᱤᱵᱟᱹᱥᱤ ᱥᱚᱢᱟᱡᱽ ᱵᱤᱨᱳᱫᱷᱤ ᱠᱟᱱᱟᱭ ᱟᱨ ᱥᱟᱱᱛᱟᱲᱤ ᱨᱟᱡᱽ ᱵᱷᱟᱥᱟ ᱵᱤᱨᱳᱫᱷᱤ ᱦᱚᱸ ᱠᱟᱱᱟᱭ᱾ ᱟᱨ ᱱᱩᱭ ᱟᱹᱰᱤ ᱢᱟᱨᱟᱝ ᱟᱹᱫᱤᱵᱟᱹᱥᱤ ᱥᱚᱢᱟᱡᱽ ᱨᱟᱱᱟᱠᱟᱵ ᱨᱮ ᱡᱟᱸᱜᱮ ᱫᱟᱨᱟᱢᱮ ᱛᱤᱸᱜᱩ ᱟᱠᱟᱱᱟ᱾ ᱟᱨ ᱱᱚᱣᱟ ᱫᱚ ᱟᱹᱰᱤ ᱢᱟᱨᱟᱝ ᱥᱚᱲᱚᱡᱚᱱᱛᱨᱚ ᱞᱮᱠᱟᱛᱮ ᱦᱩᱭ ᱟᱠᱟᱱᱟ, ᱥᱩᱱᱤᱭᱳᱡᱤᱛ ᱥᱚᱲᱚᱡᱚᱱᱛᱨᱚ ᱞᱮᱠᱟᱛᱮ ᱱᱚᱣᱟ ᱡᱷᱟᱲᱠᱷᱚᱸᱰ ᱨᱟᱡᱽᱡᱚ ᱥᱚᱨᱠᱟᱨ, ᱨᱟᱸᱪᱤ ᱯᱨᱚᱥᱟᱥᱚᱱ ᱱᱚᱣᱟ ᱠᱚ ᱠᱟᱹᱢᱤ ᱟᱠᱟᱫᱼᱟ᱾ ᱟᱨ ᱱᱚᱣᱟ ᱫᱚ ᱟᱹᱫᱤᱵᱟᱹᱥᱤ ᱵᱤᱨᱳᱫᱷᱤ, ᱥᱟᱱᱛᱟᱲᱤ ᱨᱟᱡᱽ ᱵᱷᱟᱥᱟ ᱵᱤᱨᱳᱫᱷᱤ ᱱᱩᱠᱩ ᱫᱚᱠᱚ ᱠᱟᱱᱟ᱾ ᱱᱚᱣᱟᱛᱮ ᱟᱞᱮ ᱩᱲᱤᱥᱥᱟ ᱯᱚᱱᱚᱛ ᱛᱮᱦᱮᱧ ᱵᱚᱦᱚᱲᱫᱟ ᱵᱞᱚᱠ ᱠᱚᱢᱤᱴᱤ ᱯᱟᱥᱴᱟ ᱥᱮᱫ ᱠᱷᱚᱱ ᱟᱨ ᱩᱲᱤᱥᱥᱟ ᱯᱨᱚᱫᱮᱥ ᱠᱚᱢᱤᱴᱤ ᱠᱟᱨᱡᱚᱠᱚᱨᱛᱟ ᱯᱟᱥᱴᱟ ᱥᱮᱫ ᱠᱷᱚᱱ ᱦᱚᱸ ᱚᱱᱟᱛᱮ ᱛᱮᱦᱮᱧ ᱱᱩᱠᱤᱱ ᱦᱮᱢᱚᱱᱛ ᱥᱚᱨᱮᱱ ᱢᱩᱠᱷᱭᱚᱢᱚᱱᱛᱨᱤ ᱡᱷᱟᱲᱠᱷᱚᱸᱰ ᱱᱩᱠᱤᱱᱟᱜ ᱱᱚᱣᱟ ᱵᱩᱥᱩᱵ ᱯᱩᱛᱲᱟᱹ ᱟᱨ ᱨᱟᱸᱪᱤ ᱯᱨᱚᱥᱟᱥᱚᱱᱟᱜ ᱵᱩᱥᱩᱵ ᱯᱩᱛᱲᱟᱹ ᱟᱛᱟᱨ ᱠᱟᱛᱮ ᱫᱨᱤᱲᱦᱚ ᱵᱷᱟᱵᱽ ᱨᱮ ᱟᱞᱮ ᱞᱮ ᱵᱤᱨᱳᱫᱷᱮᱜᱼᱟ᱾ ᱟᱨ ᱱᱚᱣᱟ ᱵᱤᱨᱳᱫᱷ ᱫᱚ ᱞᱮᱛᱟᱲ 7 ᱫᱤᱱ ᱪᱟᱹᱞᱩ ᱟᱠᱟ ᱛᱟᱦᱮᱱᱟ ᱵᱷᱟᱨᱚᱛ ᱨᱮᱭᱟᱜ ᱢᱚᱬᱮ ᱜᱚᱴᱮᱡ ᱨᱟᱡᱽ ᱨᱮ, ᱢᱮᱱᱫᱚ ᱟᱥᱟᱢ, ᱵᱤᱦᱟᱨ, ᱯᱚᱥᱪᱤᱢ ᱵᱚᱝᱜᱚ, ᱡᱷᱟᱲᱠᱷᱚᱸᱰ ᱟᱨ ᱩᱰᱤᱥᱟ ᱟᱨ ᱥᱟᱱᱟᱢ ᱵᱷᱟᱨᱚᱛ ᱨᱮᱭᱟᱜ ᱟᱹᱫᱤᱵᱟᱹᱥᱤ ᱴᱚᱴᱷᱟ ᱠᱚᱨᱮ ᱦᱚᱸ᱾ ᱪᱮᱫᱟᱜ ᱵᱟᱝ ᱵᱟ ᱡᱮ ᱱᱚᱣᱟ ᱫᱚ ᱟᱹᱰᱤ ᱢᱟᱨᱟᱝ ᱱᱟᱦᱟᱪᱟᱨ, ᱢᱤᱫᱴᱤᱡ ᱵᱷᱟᱨᱚᱛ ᱥᱚᱝᱵᱤᱫᱷᱟᱱ ᱨᱮ ᱢᱟᱱᱚᱵ ᱚᱫᱷᱤᱠᱟᱨ, ᱥᱟᱝᱵᱤᱫᱷᱟᱱᱤᱠ ᱚᱫᱷᱤᱠᱟᱨ ᱪᱮᱛᱟᱱ ᱨᱮ ᱱᱚᱣᱟ ᱫᱚ ᱦᱮᱢᱚᱱᱛ ᱥᱚᱨᱮᱱᱟᱜ ᱱᱚᱣᱟ ᱟᱹᱰᱤ ᱢᱟᱨᱟᱝ ᱦᱟᱢᱞᱟ ᱠᱟᱱᱟ᱾ ᱚᱱᱟ ᱤᱫᱤ ᱠᱟᱛᱮ ᱛᱮᱦᱮᱧ ᱱᱚᱣᱟ ᱴᱚᱴᱷᱟ ᱠᱷᱚᱱ ᱟᱹᱫᱤᱵᱟᱹᱥᱤ ᱥᱮᱸᱜᱮᱞ ᱚᱵᱷᱤᱡᱟᱱ ᱯᱟᱥᱴᱟ ᱥᱮᱫ ᱠᱷᱚᱱ ᱱᱚᱣᱟ ᱟᱞᱮ ᱵᱤᱨᱳᱫᱷᱮᱜᱼᱟ ᱞᱮ ᱟᱨ ᱱᱩᱠᱤᱱᱟᱜ ᱵᱩᱥᱩᱵ ᱯᱩᱛᱲᱟᱹ ᱦᱚᱸᱞᱮ ᱨᱟᱯᱟᱜᱮᱜᱼᱟ ᱟᱨ ᱱᱚᱣᱟ ᱨᱟᱯᱟᱜ ᱪᱟᱹᱞᱩ ᱛᱟᱦᱮᱱᱟ᱾ ᱢᱟ ᱡᱚᱦᱟᱨ᱾ ᱜᱚᱢᱠᱮ, ᱱᱚᱣᱟ ᱢᱟ ᱠᱳᱨᱳᱱᱟ ᱠᱷᱟᱹᱛᱤᱨ ᱛᱮ ᱱᱚᱣᱟ ᱱᱤᱭᱚᱢ ᱯᱟᱥ ᱠᱮᱫ ᱥᱮ ᱱᱟᱦᱟᱜ ᱡᱟᱦᱟᱸ ᱵᱷᱤᱲ ᱵᱷᱟᱲ ᱵᱟᱝᱟ ᱢᱮᱱᱛᱮ ᱥᱚᱨᱠᱟᱨᱮ ᱢᱮᱱ ᱦᱚᱪᱚ ᱠᱮᱜᱼᱟ᱾ ᱦᱮᱸ᱾ ᱛᱚ ᱟᱯᱮ ᱮᱱᱦᱚᱸ ᱱᱚᱣᱟ ᱪᱮᱛᱟᱱ ᱨᱮ ᱵᱤᱨᱳᱫᱷ ᱱᱤᱛᱚᱜ ᱦᱩᱭᱩᱜ ᱠᱟᱱᱟ ᱪᱮᱫᱟᱜ? ᱛᱚ ᱛᱮᱦᱮᱧ ᱱᱚᱣᱟ ᱠᱳᱨᱳᱱᱟ ᱡᱟᱦᱟᱸ ᱠᱟᱨᱚᱱᱮ ᱫᱚᱨᱥᱟᱣ ᱠᱮᱜᱼᱟ, ᱱᱚᱣᱟ ᱫᱚ ᱡᱷᱟᱲᱠᱷᱚᱸᱰ ᱥᱚᱨᱠᱟᱨᱟᱜ ᱥᱩᱱᱤᱭᱳᱡᱤᱛ ᱥᱚᱲᱚᱡᱚᱱᱛᱨᱚ ᱠᱟᱱᱟ ᱟᱹᱫᱤᱵᱟᱹᱥᱤ ᱥᱚᱢᱟᱡᱽ ᱠᱚ ᱵᱤᱨᱳᱫᱷ ᱨᱮ᱾ ᱪᱮᱫᱟᱜ ᱵᱟᱝᱢᱟ ᱱᱚᱣᱟ ᱠᱤᱪᱷᱩ ᱫᱤᱱ ᱞᱟᱦᱟᱨᱮ ᱨᱟᱢᱱᱚᱵᱚᱢᱤ ᱠᱚ ᱦᱩᱭᱱᱟ, ᱟᱨᱦᱚᱸ ᱥᱟᱨᱩᱞ ᱠᱚ ᱦᱩᱭᱱᱟ, ᱟᱨᱦᱚᱸ ᱪᱮᱫ ᱠᱚᱪᱚ ᱦᱩᱭᱱᱟ᱾ ᱱᱚᱣᱟ ᱨᱮ ᱟᱭᱢᱟ ᱞᱟᱠᱷ ᱞᱟᱠᱷ ᱦᱚᱲ ᱠᱚ ᱡᱟᱣᱨᱟ ᱞᱮᱱᱟ ᱟᱨ ᱚᱱᱟ ᱦᱚᱸᱠᱚ ᱦᱩᱭ ᱦᱚᱪᱚ ᱠᱮᱜᱼᱟ᱾ ᱩᱱ ᱡᱚᱦᱚᱜ ᱨᱟᱡᱽᱡᱚ ᱥᱚᱨᱠᱟᱨ ᱠᱳᱨᱳᱱᱟ ᱠᱟᱨᱚᱱ ᱵᱟᱭ ᱫᱚᱨᱥᱟᱣ ᱞᱟᱜᱼᱟ, ᱢᱮᱱᱠᱷᱟᱱ ᱱᱚᱣᱟ ᱤᱫᱤ ᱠᱟᱛᱮ 2 ᱪᱟᱸᱫᱚ ᱞᱟᱦᱟ ᱠᱷᱚᱱ ᱟᱹᱫᱤᱵᱟᱹᱥᱤ ᱥᱮᱸᱜᱮᱞ ᱚᱵᱷᱤᱡᱟᱱ ᱠᱮᱱᱫᱨᱤᱭᱚ ᱠᱚᱢᱤᱴᱤ ᱥᱟᱯᱲᱟᱣ ᱟᱠᱟᱫᱼᱟᱭ ᱟᱨ ᱢᱚᱬᱮ ᱜᱚᱴᱮᱡ ᱨᱟᱡᱽ ᱨᱮ ᱱᱚᱣᱟ ᱨᱮᱭᱟᱜ ᱠᱷᱚᱵᱚᱨ ᱦᱚᱸᱭ ᱯᱟᱥᱱᱟᱣ ᱟᱠᱟᱫᱼᱟ᱾ ᱟᱨ ᱚᱸᱰᱮ ᱢᱩᱠᱷᱭᱚᱢᱚᱱᱛᱨᱤ ᱦᱮᱢᱚᱱᱛ ᱥᱚᱨᱮᱱ ᱜᱮ ᱚᱱᱟᱨᱮ ᱢᱟᱨᱟᱝ ᱯᱮᱲᱟ ᱞᱮᱠᱟ ᱛᱮᱦᱚᱸ ᱱᱮᱣᱛᱟ ᱟᱠᱟᱫᱮᱭᱟ᱾ ᱱᱩᱱᱟᱹᱜ ᱠᱟᱛᱷᱟ ᱵᱟᱰᱟᱭ ᱛᱩᱞᱩᱡ ᱛᱮᱦᱮᱧ 11 ᱜᱷᱚᱱᱴᱟ, 12 ᱜᱷᱚᱱᱴᱟ ᱢᱟᱲᱟᱝ ᱨᱮ ᱡᱮ ᱥᱚᱨᱠᱟᱨ ᱱᱚᱜᱼᱚ ᱱᱚᱣᱟ ᱠᱟᱨᱚᱱ ᱫᱚᱨᱥᱟᱣ ᱠᱟᱛᱮ ᱱᱚᱣᱟ ᱴᱷᱟᱠᱮᱫ ᱫᱚ, ᱱᱚᱣᱟ ᱫᱚ ᱥᱩᱱᱤᱭᱳᱡᱤᱛ ᱥᱚᱲᱚᱡᱚᱱᱛᱨᱚ ᱠᱟᱱᱟ ᱟᱨ ᱱᱚᱣᱟ ᱫᱚ ᱟᱹᱫᱤᱵᱟᱹᱥᱤ ᱥᱚᱢᱟᱡᱽ ᱵᱤᱨᱳᱫᱷᱤ ᱠᱟᱹᱢᱤ ᱠᱟᱱᱟ ᱟᱨ ᱡᱷᱟᱲᱠᱷᱚᱸᱰ ᱨᱮ ᱥᱟᱱᱛᱟᱲᱤ ᱨᱟᱡᱽ ᱵᱷᱟᱥᱟ ᱵᱤᱨᱳᱫᱷᱤ ᱠᱟᱹᱢᱤ ᱠᱟᱱᱟ᱾ ᱱᱚᱣᱟ ᱛᱮ ᱯᱨᱚᱢᱟᱬᱚᱜ ᱠᱟᱱᱟ᱾ ᱱᱚᱣᱟ ᱠᱟᱨᱚᱱ ᱫᱚ ᱯᱚᱨᱡᱟᱯᱛᱚ ᱫᱚ ᱵᱟᱝ ᱠᱟᱱᱟ ᱡᱮ ᱠᱳᱨᱳᱱᱟ᱾ ᱛᱮᱦᱮᱧ ᱟᱹᱰᱤᱜᱟᱱ ᱡᱟᱭᱜᱟ ᱨᱮ ᱱᱚᱝᱠᱟᱱᱟᱜ ᱱᱳᱴᱤᱥ ᱛᱮᱦᱮᱧ ᱦᱚᱸ ᱵᱟᱝ ᱡᱟᱹᱨᱤ ᱟᱠᱟᱱᱟ, ᱡᱷᱟᱲᱠᱷᱚᱸᱰ ᱨᱮᱦᱚᱸ ᱵᱟᱝ ᱡᱟᱹᱨᱤ ᱟᱠᱟᱱᱟ ᱡᱮ ᱠᱳᱨᱳᱱᱟ ᱤᱫᱤ ᱠᱟᱛᱮ ᱱᱚᱝᱠᱟᱱᱟᱜ ᱥᱚᱵᱷᱟ ᱠᱚ ᱵᱟᱝ ᱦᱩᱭ ᱫᱟᱲᱮᱭᱟᱜᱼᱟ, ᱱᱚᱝᱠᱟᱱᱟᱜ ᱥᱚᱨᱠᱟᱨ ᱥᱮᱫ ᱠᱷᱚᱱ ᱪᱮᱫ ᱦᱚᱸ ᱱᱳᱴᱤᱥ ᱵᱟᱝ ᱡᱟᱹᱨᱤ ᱟᱠᱟᱱᱟ᱾ ᱚᱱᱟᱛᱮ ᱱᱚᱣᱟ ᱫᱚ ᱯᱨᱚᱢᱟᱬᱚᱜ ᱠᱟᱱᱟ ᱡᱮ ᱱᱩᱭ ᱡᱷᱟᱲᱠᱷᱚᱸᱰ ᱥᱚᱨᱠᱟᱨᱟᱜ ᱱᱚᱣᱟ ᱫᱚ ᱥᱩᱱᱤᱭᱳᱡᱤᱛ ᱥᱚᱲᱚᱡᱚᱱᱛᱨᱚ ᱞᱮᱠᱟᱛᱮ ᱱᱚᱣᱟ ᱫᱚᱭ ᱵᱚᱱᱫᱚ ᱠᱮᱜᱼᱟ᱾ ᱢᱩᱠᱷᱭᱚᱢᱚᱱᱛᱨᱤ ᱦᱮᱢᱚᱱᱛ ᱥᱚᱨᱮᱱ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱡᱷᱟᱲᱠᱷᱚᱸᱰ ᱢᱩᱠᱷᱭᱚᱢᱚᱱᱛᱨᱤ ᱦᱮᱢᱚᱱᱛ ᱥᱚᱨᱮᱱ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱥᱟᱱᱛᱟᱲᱤ ᱨᱟᱡᱽ ᱵᱷᱟᱥᱟ ᱵᱤᱨᱳᱫᱷᱤ ᱦᱮᱢᱚᱱᱛ ᱥᱚᱨᱮᱱ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱥᱟᱱᱛᱟᱲᱤ ᱨᱟᱡᱽ ᱵᱷᱟᱥᱟ ᱵᱤᱨᱳᱫᱷᱤ ᱦᱮᱢᱚᱱᱛ ᱥᱚᱨᱮᱱ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱥᱟᱱᱛᱟᱲᱤ ᱨᱟᱡᱽ ᱵᱷᱟᱥᱟ ᱵᱤᱨᱳᱫᱷᱤ ᱦᱮᱢᱚᱱᱛ ᱥᱚᱨᱮᱱ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱥᱟᱱᱛᱟᱲᱤ ᱨᱟᱡᱽ ᱵᱷᱟᱥᱟ ᱵᱤᱨᱳᱫᱷᱤ ᱦᱮᱢᱚᱱᱛ ᱥᱚᱨᱮᱱ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱨᱟᱸᱪᱤ ᱯᱨᱚᱥᱟᱥᱚᱱ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱨᱟᱸᱪᱤ ᱯᱨᱚᱥᱟᱥᱚᱱ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱥᱟᱞᱠᱷᱟᱱ ᱢᱩᱨᱢᱩ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱥᱟᱞᱠᱷᱟᱱ ᱢᱩᱨᱢᱩ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱟᱹᱫᱤᱵᱟᱹᱥᱤ ᱥᱮᱸᱜᱮᱞ ᱚᱵᱷᱤᱭᱟᱱ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱡᱚᱦᱟᱨ, ᱤᱧ ᱠᱟᱹᱲᱩᱨᱟᱢ ᱢᱩᱨᱢᱩ, ᱳᱰᱤᱥᱟ ᱯᱚᱱᱚᱛ ᱯᱟᱨᱜᱟᱱᱟ ᱥᱟᱶᱛᱮ ᱨᱟᱭᱨᱚᱝᱯᱩᱨ ᱡᱳᱱᱟᱞ ᱦᱮᱰ᱾ ᱟᱫᱚ ᱱᱚᱜᱼᱚᱭ ᱛᱮᱦᱮᱧ ᱟᱞᱮ 1 ᱢᱮ 2022 ᱱᱚᱣᱟ ᱵᱚᱦᱚᱲᱫᱟ ᱵᱟᱡᱟᱨ ᱨᱮᱱᱟᱝ ᱯᱚᱱᱰᱤᱛ ᱨᱚᱜᱷᱩᱱᱟᱛᱷ ᱢᱩᱨᱢᱩ ᱪᱷᱚᱠ ᱨᱮ ᱡᱷᱟᱲᱠᱷᱚᱸᱰ ᱨᱤᱱᱤᱡ ᱢᱩᱠᱷᱭᱚᱢᱚᱱᱛᱨᱤ ᱦᱮᱢᱚᱱᱛ ᱥᱚᱨᱮᱱ ᱟᱨ ᱨᱟᱸᱪᱤ ᱯᱨᱚᱥᱟᱥᱚᱱᱟᱜ ᱯᱩᱛᱲᱟᱹ ᱫᱚᱦᱚᱱ ᱦᱩᱭᱮᱱᱟ᱾ ᱠᱟᱨᱚᱱ ᱛᱮᱦᱮᱧ ᱡᱷᱟᱲᱠᱷᱚᱸᱰ ᱨᱮ ᱪᱟᱞᱟᱣᱮᱱ 30 ᱮᱯᱨᱤᱞ 2022 ᱨᱮ ᱥᱟᱱᱛᱟᱲᱤ ᱨᱟᱡᱽ ᱵᱷᱟᱥᱟ ᱡᱷᱟᱲᱠᱷᱚᱸᱰ ᱨᱮ ᱦᱩᱭᱩᱜ ᱢᱟ, ᱚᱱᱟ ᱤᱫᱤ ᱠᱟᱛᱮᱱ ᱟᱹᱰᱤ ᱢᱟᱨᱟᱝ ᱨᱮᱞᱤ ᱛᱟᱦᱮᱸ ᱠᱟᱱᱟ᱾ ᱢᱮᱱᱠᱷᱟᱱ ᱱᱩᱠᱩ ᱴᱟᱴᱠᱟ ᱜᱮ ᱱᱚᱣᱟ ᱠᱚ ᱠᱮᱱᱥᱮᱞ ᱠᱮᱜᱼᱟ᱾ ᱱᱚᱜᱼᱚᱭ 29 ᱮᱯᱨᱤᱞ 2022 ᱦᱤᱞᱳᱜ ᱛᱤᱠᱤᱱ 11:30ᱴᱟ ᱨᱮ ᱩᱱᱠᱩ ᱠᱷᱚᱵᱚᱨ ᱠᱚ ᱮᱢ ᱠᱮᱜᱼᱟ ᱡᱮ ᱵᱟᱝᱟ, ᱛᱮᱦᱮᱧ ᱱᱚᱣᱟ ᱢᱚᱨᱟᱵᱟᱫᱤ ᱢᱚᱭᱫᱟᱱ ᱨᱮ ᱡᱟᱦᱟᱸ ᱢᱤᱴᱤᱝ ᱨᱮᱱᱟᱜ ᱛᱟᱦᱮᱸ ᱠᱟᱱᱟ, ᱱᱚᱣᱟ ᱫᱚ ᱠᱳᱨᱳᱱᱟ 19 ᱤᱫᱤ ᱠᱟᱛᱮᱱ ᱱᱚᱣᱟ ᱟᱯᱮᱭᱟᱜ ᱢᱤᱴᱤᱝ ᱞᱮ ᱠᱮᱱᱥᱮᱞ ᱠᱮᱜᱼᱟ᱾ ᱢᱮᱱᱠᱷᱟᱱ ᱛᱮᱦᱮᱧ ᱠᱳᱨᱳᱱᱟ ᱵᱟᱦᱱᱟ ᱠᱟᱛᱮᱱ ᱡᱷᱟᱲᱠᱷᱚᱸᱰ ᱥᱚᱨᱠᱟᱨ ᱤᱱᱰᱟᱭᱨᱮᱠᱴ ᱛᱮ ᱨᱟᱸᱪᱤ ᱡᱤᱞᱟ ᱯᱨᱚᱥᱟᱥᱚᱱᱟᱜ ᱢᱟᱫᱽᱫᱷᱚᱢ ᱛᱮ ᱱᱚᱣᱟᱭ ᱠᱮᱱᱥᱮᱞ ᱦᱚᱪᱚ ᱠᱮᱜᱼᱟ᱾ ᱱᱚᱰᱮ ᱠᱷᱚᱱ ᱜᱮ ᱯᱨᱚᱢᱟᱬᱮᱱᱟ ᱪᱮ ᱵᱟᱰᱟᱭᱮᱱᱟ ᱡᱮ ᱡᱷᱟᱲᱠᱷᱚᱸᱰ ᱨᱤᱱᱤᱡ ᱢᱩᱠᱷᱭᱚᱢᱚᱱᱛᱨᱤ ᱦᱮᱢᱚᱱᱛᱚ ᱥᱚᱨᱮᱱ ᱥᱟᱱᱛᱟᱲ ᱠᱟᱱ ᱨᱮᱦᱚᱸᱭ, ᱢᱮᱱᱠᱷᱟᱱ ᱱᱩᱭ ᱫᱚ ᱥᱟᱱᱛᱟᱲᱤ ᱨᱟᱡᱽ ᱵᱷᱟᱥᱟ ᱵᱤᱨᱳᱫᱷᱤ ᱟᱨ ᱥᱟᱱᱛᱟᱲᱤ ᱥᱚᱢᱟᱡᱽ ᱵᱤᱨᱳᱫᱷᱤ ᱢᱮᱱᱛᱮᱭ ᱯᱨᱚᱢᱟᱬᱮᱱᱟ᱾ ᱡᱟᱦᱟᱸ ᱜᱮ ᱵᱤᱦᱟᱨ, ᱵᱮᱝᱜᱚᱞ, ᱟᱥᱟᱢ, ᱳᱰᱤᱥᱟ, ᱡᱷᱟᱲᱠᱷᱚᱸᱰ ᱠᱷᱚᱱ ᱦᱟᱡᱟᱨ ᱦᱟᱡᱟᱨ ᱞᱟᱠᱷ ᱞᱟᱠᱷ ᱦᱚᱲ ᱠᱚ ᱫᱮᱡ ᱞᱮᱱᱟ ᱜᱟᱹᱰᱤ ᱨᱮ, ᱩᱱᱠᱩ ᱠᱚ ᱥᱮᱴᱮᱨᱮᱱᱟ ᱨᱟᱸᱪᱤ, ᱢᱮᱱᱠᱷᱟᱱ ᱦᱟᱡᱟᱨ ᱦᱟᱡᱟᱨ ᱦᱚᱲ ᱡᱟᱸᱫᱮ ᱛᱟᱸᱫᱮᱭᱮᱱᱟ ᱠᱚ ᱱᱚᱣᱟ ᱯᱨᱳᱜᱨᱟᱢ ᱠᱮᱱᱥᱮᱞ ᱠᱟᱨᱚᱱ ᱛᱮ᱾ ᱟᱫᱚ ᱱᱩᱭ ᱦᱮᱢᱚᱱᱛᱚ ᱥᱚᱨᱮᱱᱟᱜ ᱵᱤᱨᱳᱫᱷ ᱛᱮ ᱟᱨ ᱨᱟᱸᱪᱤ ᱯᱨᱚᱥᱟᱥᱚᱱᱟᱜ ᱵᱤᱨᱳᱫᱷ ᱛᱮ ᱟᱹᱫᱤᱵᱟᱹᱥᱤ ᱥᱮᱸᱜᱮᱞ ᱚᱵᱷᱤᱡᱟᱱ ᱪᱮ ᱯᱟᱹᱨᱥᱤ ᱡᱤᱛᱠᱟᱹᱨ ᱫᱤᱥᱚᱢ ᱜᱚᱢᱠᱮ ᱡᱤᱣᱤᱫ ᱵᱚᱸᱜᱟ ᱥᱟᱞᱠᱷᱟᱱ ᱢᱩᱨᱢᱩᱣᱟᱜ ᱟᱹᱭᱩᱨ ᱛᱮ ᱛᱮᱦᱮᱧ ᱱᱚᱣᱟ ᱯᱟᱸᱪ ᱨᱟᱡᱽ ᱨᱮ ᱜᱚᱴᱟ ᱜᱮ ᱡᱟᱭᱜᱟ ᱡᱟᱭᱜᱟ ᱨᱮ, ᱟᱹᱛᱩ ᱟᱹᱛᱩ ᱨᱮ, ᱵᱟᱡᱟᱨ ᱵᱟᱡᱟᱨ ᱨᱮ ᱱᱚᱣᱟ ᱢᱩᱠᱷᱭᱚᱢᱚᱱᱛᱨᱤᱭᱟᱜ ᱯᱩᱛᱲᱟᱹ ᱫᱚᱦᱚᱱ ᱟᱨ ᱨᱟᱸᱪᱤ ᱡᱤᱞᱟ ᱯᱨᱚᱥᱟᱥᱚᱱᱟᱜ ᱯᱩᱛᱲᱟᱹ ᱫᱚᱦᱚᱱ ᱠᱟᱹᱢᱤ ᱦᱚᱨᱟ ᱦᱩᱭᱩᱜ ᱠᱟᱱᱟ᱾ ᱚᱱᱟ ᱥᱟᱞᱟᱜ ᱛᱮ ᱛᱮᱦᱮᱧ ᱱᱚᱣᱟ ᱡᱷᱟᱲᱠᱷᱚᱸᱰ ᱫᱚ ᱢᱤᱫᱴᱟᱝ ᱟᱹᱫᱤᱵᱟᱹᱥᱤ ᱠᱚᱣᱟᱜ ᱜᱟᱲ ᱠᱟᱱᱟ᱾ ᱛᱮᱦᱮᱧ ᱱᱚᱣᱟ ᱜᱟᱲ ᱵᱟᱧᱪᱟᱣ ᱞᱟᱹᱜᱤᱫ ᱛᱮ ᱢᱚᱬᱮ ᱜᱚᱴᱟᱝ ᱯᱚᱱᱚᱛ ᱥᱟᱞᱟᱜ ᱛᱮ ᱱᱮᱯᱟᱞ, ᱵᱷᱩᱴᱟᱱ ᱟᱨ ᱵᱟᱝᱞᱟᱫᱮᱥ ᱨᱤᱱ ᱦᱚᱲ ᱦᱚᱸ ᱜᱟᱲ ᱵᱟᱧᱪᱟᱣ ᱞᱟᱹᱜᱤᱫ, ᱚᱸᱰᱮ ᱨᱟᱡᱽᱵᱷᱟᱥᱟ ᱵᱮᱱᱟᱣ ᱞᱟᱹᱜᱤᱫ ᱡᱚᱛᱚ ᱠᱩᱥᱤ ᱨᱟᱹᱥᱠᱟᱹ ᱛᱮ ᱩᱱᱠᱩ ᱠᱚ ᱥᱮᱴᱮᱨ ᱞᱮᱱᱟ᱾ ᱟᱫᱚ ᱛᱮᱦᱮᱧ ᱥᱟᱱᱟᱢ ᱟᱹᱫᱤᱵᱟᱹᱥᱤ ᱠᱚᱣᱟᱜ ᱨᱟᱹᱜᱤ ᱪᱮ ᱮᱫᱨᱮ, ᱱᱚᱣᱟ ᱟᱠᱨᱳᱥ ᱤᱫᱤ ᱠᱟᱛᱮ ᱛᱮᱦᱮᱧ ᱱᱩᱭ ᱡᱟᱦᱟᱸ ᱛᱤᱱᱟᱹᱜ ᱜᱮ ᱟᱹᱫᱤᱵᱟᱹᱥᱤ ᱠᱚᱣᱟᱜ ᱱᱚᱜᱼᱚᱭ ᱠᱷᱚᱛᱤ ᱟᱠᱟᱱᱟ, ᱚᱱᱟ ᱠᱷᱚᱛᱤ ᱯᱩᱨᱛᱤ ᱞᱮᱠᱟᱛᱮ ᱡᱷᱟᱲᱠᱷᱚᱸᱰ ᱦᱟᱭ ᱠᱳᱨᱴ ᱨᱮ ᱯᱷᱟᱭᱥᱟᱞᱟ ᱟᱠᱟᱱᱟ ᱠᱮᱱᱫᱨᱚ ᱠᱚᱢᱤᱴᱤ ᱥᱮᱫ ᱠᱷᱚᱱ ᱱᱚᱣᱟ ᱢᱟᱹᱱᱦᱟᱹᱱᱤ ᱠᱮᱥᱚᱜᱼᱟ 100 ᱠᱳᱴᱤ ᱨᱮᱱᱟᱝ᱾ ᱟᱨ ᱱᱩᱠᱩ ᱨᱟᱸᱪᱤ ᱡᱤᱞᱟ ᱯᱨᱚᱥᱟᱥᱚᱱ ᱧᱩᱛᱩᱢ ᱛᱮ ᱱᱩᱠᱩ ᱡᱟᱦᱟᱸ ᱜᱮ ᱟᱹᱫᱤᱵᱟᱹᱥᱤ ᱦᱚᱨᱤᱡᱚᱱ ᱩᱛᱯᱤᱲᱚᱱ ᱡᱟᱦᱟᱸ ᱮᱠᱴ ᱢᱮᱱᱟᱜᱼᱟ, ᱚᱱᱟ ᱮᱠᱴ ᱟᱫᱷᱟᱨ ᱛᱮ ᱩᱱᱠᱩ ᱪᱮᱛᱟᱱ ᱨᱮᱦᱚᱸ ᱠᱮᱥᱚᱜᱚᱜᱼᱟ᱾ ᱟᱫᱚ ᱛᱮᱦᱮᱧ ᱱᱩᱭ ᱦᱮᱢᱚᱱᱛᱚ ᱥᱚᱨᱮᱱ ᱡᱮᱢᱚᱱ ᱱᱚᱣᱟ ᱢᱟᱱᱮ ᱡᱮᱨᱮᱫ ᱠᱟᱛᱮᱫ ᱩᱱᱤ ᱵᱮᱨᱮᱫ ᱮᱜᱮ ᱦᱩᱭᱩᱜᱼᱟ᱾ ᱟᱨ ᱡᱩᱫᱤ ᱛᱮᱦᱮᱧ ᱩᱱᱤ ᱵᱟᱭ ᱵᱮᱨᱮᱫᱼᱟ, ᱮᱱᱠᱷᱟᱱ ᱩᱱᱤ ᱫᱚ ᱟᱡᱟᱜ ᱱᱚᱣᱟ ᱪᱮᱭᱟᱨ ᱪᱮ ᱟᱡᱟᱜ ᱠᱩᱨᱥᱤ ᱠᱷᱚᱱ ᱩᱱᱤ ᱫᱚ ᱧᱩᱨ ᱛᱮᱜᱮ ᱦᱩᱭᱩᱜᱼᱟ᱾ ᱱᱩᱭ ᱫᱚ ᱱᱚᱣᱟ ᱨᱟᱡᱽ ᱪᱟᱞᱟᱣ ᱨᱤᱱᱤᱡ ᱩᱯᱚᱡᱩᱠᱛᱚ ᱦᱚᱲ ᱫᱚᱭ ᱵᱟᱝ ᱠᱟᱱᱟ, ᱱᱩᱭ ᱫᱚ ᱚᱡᱳᱜᱽᱜᱚ ᱦᱚᱲ ᱠᱟᱱᱟᱭ᱾ ᱚᱱᱟᱛᱮ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱱᱚᱣᱟᱭ ᱴᱷᱟᱹᱣᱠᱟᱹ ᱠᱮᱜᱼᱟ, ᱥᱚᱨᱠᱟᱨ ᱜᱟᱹᱫᱤ ᱟᱲᱟᱜ ᱜᱤᱰᱤ ᱢᱮ, ᱟᱨ ᱵᱟᱠᱷᱟᱱ ᱱᱚᱣᱟ ᱡᱷᱟᱲᱠᱷᱚᱸᱰ ᱨᱮ ᱥᱟᱱᱛᱟᱲ ᱨᱟᱡᱽ ᱵᱷᱟᱥᱟ ᱦᱩᱭ ᱦᱚᱪᱚᱭ ᱢᱮ᱾ ᱟᱫᱚ ᱱᱚᱜᱼᱚᱭ ᱱᱚᱣᱟ ᱠᱟᱨᱡᱚᱠᱨᱚᱢ ᱱᱤᱛ ᱫᱚ ᱦᱟᱛᱟᱣ ᱟᱠᱟᱱᱟ, ᱡᱮ ᱱᱚᱣᱟ ᱜᱮ ᱦᱟᱛᱟᱣ ᱮᱱᱟ 1 ᱛᱟᱹᱨᱤᱠᱷ ᱠᱷᱚᱱ 7 ᱛᱟᱹᱨᱤᱠᱷ ᱫᱷᱟᱹᱵᱤᱡ 7 ᱫᱤᱱ ᱜᱚᱴᱟ ᱜᱮ ᱡᱟᱭᱜᱟ ᱡᱟᱭᱜᱟ ᱱᱚᱣᱟ ᱯᱩᱛᱲᱟᱹ ᱫᱚᱦᱚᱱ ᱠᱟᱨᱡᱚᱠᱨᱚᱢ, ᱵᱤᱨᱳᱫᱷ ᱠᱟᱨᱡᱚᱠᱨᱚᱢ ᱦᱩᱭᱩᱜᱼᱟ᱾ ᱟᱨ ᱱᱚᱣᱟ ᱛᱟᱭᱚᱢ ᱦᱚᱸ ᱡᱩᱫᱤ ᱩᱱᱤ ᱡᱷᱟᱲᱠᱷᱚᱸᱰ ᱥᱚᱨᱠᱟᱨ ᱪᱮᱫ ᱦᱚᱸ ᱱᱚᱣᱟ ᱪᱮᱛᱟᱱ ᱯᱚᱫᱚᱠᱷᱮᱯ ᱵᱟᱭ ᱤᱫᱤᱭᱟ, ᱮᱱᱠᱷᱟᱱ ᱟᱜᱟᱢ ᱫᱤᱱ ᱨᱮ ᱱᱚᱣᱟ ᱫᱚ ᱟᱹᱰᱤ ᱩᱜᱽᱨᱚ ᱨᱩᱯᱮ ᱫᱷᱟᱨᱚᱱᱟ ᱢᱮᱱᱛᱮ ᱱᱚᱣᱟ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱ ᱱᱚᱣᱟ ᱴᱷᱟᱹᱣᱠᱟᱹ ᱟᱠᱟᱱᱟ᱾ ᱢᱟ ᱱᱤᱭᱟᱹ ᱢᱮᱱ ᱠᱟᱛᱮ ᱜᱮ ᱟᱹᱞᱤᱧᱟᱜ ᱠᱟᱛᱷᱟ ᱞᱤᱧ ᱠᱮᱪᱮᱫᱮᱜᱼᱟ᱾ ᱢᱟ ᱡᱚᱦᱟᱨ᱾